ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱯᱳᱭᱞᱳ ᱛᱮ ᱠᱷᱟᱴᱚ ᱢᱟᱪᱷᱟ ᱢᱤᱫ ᱵᱟᱨ ᱠᱷᱚᱵᱚᱨ ᱠᱚᱵᱚᱱ ᱧᱮᱞ ᱜᱚᱫ ᱞᱮᱜᱮ᱾ ᱢᱚᱱᱛᱨᱤ ᱵᱤᱨᱵᱟᱦᱟ ᱦᱟᱸᱥᱫᱟ ᱟᱨ ᱮᱢᱮᱞᱮ ᱫᱮᱵᱽᱱᱟᱛᱷ ᱦᱟᱸᱥᱫᱟ ᱫᱚ ᱯᱚᱱᱚᱛ ᱨᱟᱡᱽ ᱵᱤᱨᱳᱫᱷᱤ ᱞᱤᱰᱟᱨ ᱥᱩᱵᱷᱮᱱᱫᱩ ᱚᱫᱷᱤᱠᱟᱨᱤᱭᱟᱜ ᱯᱟᱱᱟᱦᱤ ᱞᱟᱛᱟᱨ ᱨᱮᱱ ᱦᱚᱲ ᱠᱟᱱᱟ ᱠᱤᱱ, ᱞᱟᱹᱭ ᱠᱮᱫᱟᱭ ᱥᱩᱵᱷᱮᱱᱫᱩ ᱜᱮ᱾ ᱫᱟᱨᱟᱭ ᱠᱟᱱ 29 ᱡᱟᱱᱩᱣᱟᱨᱤ ᱟᱨ 30 ᱡᱟᱱᱩᱣᱟᱨᱤ 2022, ᱵᱟᱨ ᱢᱟᱦᱟ ᱨᱮᱭᱟᱜ All India Santali Writers Association WB branch ᱨᱮᱭᱟᱜ ᱥᱮᱨᱢᱟ ᱯᱩᱨᱟᱹᱣ ᱥᱮᱱᱮᱞᱮᱫ ᱦᱩᱭᱩᱜ ᱠᱟᱱᱟ᱾ ᱯᱚᱥᱪᱤᱢ ᱵᱚᱝᱜᱚ ᱟᱹᱫᱤᱵᱟᱹᱥᱤ ᱠᱚᱲᱟ ᱥᱚᱢᱟᱡᱽ ᱠᱚᱞᱭᱟᱱ ᱥᱚᱝᱜᱚᱴᱷᱚᱱ ᱯᱚᱥᱪᱤᱢ ᱵᱟᱝᱞᱟ ᱯᱚᱱᱚᱛ ᱠᱚᱢᱤᱴᱤ ᱯᱟᱨᱚᱢᱮᱱ 17 ᱰᱤᱥᱮᱢᱵᱚᱨ 2021 ᱥᱟᱞ ᱨᱮ ᱫᱚᱥᱟᱨ ᱯᱚᱱᱚᱛ ᱥᱮᱱᱮᱞᱮᱫ ᱵᱤᱨᱵᱷᱩᱢ ᱡᱮᱞᱟ ᱨᱮᱭᱟᱜ ᱵᱳᱞᱯᱩᱨ ᱵᱞᱚᱠ ᱠᱚᱢᱞᱟᱠᱟᱱᱛᱚᱯᱩᱨ ᱨᱤᱱᱰᱟঙ্ᱜᱟ ᱠᱚᱲᱟᱯᱟᱲᱟ ᱨᱮ ᱦᱩᱭ ᱥᱟᱹᱛ ᱮᱱᱟ᱾ ᱱᱚᱣᱟ ᱥᱮᱱᱮᱞᱮᱫ ᱨᱮ ᱯᱚᱱᱚᱛ ᱨᱮᱭᱟᱜ 10 ᱜᱚᱴᱟᱝ ᱡᱤᱞᱟ ᱠᱷᱚᱱ ᱯᱨᱚᱛᱤᱱᱤᱫᱷᱤ ᱠᱚ ᱥᱮᱴᱮᱨ ᱞᱮᱱᱟ᱾ ᱪᱤᱨ ᱦᱤᱯᱤᱲ, ᱵᱟᱵᱟ ᱥᱟᱦᱮᱵᱟᱜ ᱢᱩᱴᱷᱟᱹᱱ ᱨᱮ ᱵᱟᱦᱟ ᱢᱟᱞᱟ ᱟᱨᱟᱣ, ᱟᱹᱫᱤᱵᱟᱹᱥᱤ ᱠᱚᱲᱟ ᱞᱟᱠᱪᱟᱨ ᱟᱹᱨᱤᱪᱟᱹᱞᱤ ᱛᱟᱞᱟᱛᱮ ᱟᱠᱷᱲᱟ ᱮᱛᱚᱦᱚᱵ ᱮᱱᱟ᱾ ᱠᱚᱲᱟ ᱡᱟᱱᱟᱢ ᱯᱟᱹᱨᱥᱤ ᱥᱟᱶᱛᱮ ᱟᱨᱮ ᱜᱚᱴᱟᱝ ᱥᱟᱛᱟᱢ ᱟᱛᱮ ᱜᱟᱹᱦᱤᱨ ᱜᱟᱞᱚᱪ ᱮᱱᱟ᱾ ᱥᱮᱴᱮᱨ ᱛᱟᱦᱮᱸ ᱠᱟᱱᱟ ᱦᱩᱜᱽᱞᱤ ᱡᱮᱞᱟ ᱜᱳᱜᱷᱟᱴ 1 ᱱᱚᱢᱵᱚᱨ ᱵᱞᱚᱠ ᱠᱩᱢᱩᱨᱥᱟ ᱜᱨᱟᱢ ᱯᱚᱧᱪᱟᱭᱮᱛ ᱨᱮᱱ ᱯᱨᱚᱫᱷᱟᱱ, ᱠᱚᱲᱟ ᱥᱚᱢᱟᱡᱽ ᱨᱮᱱ ᱜᱚᱨᱚᱵᱽ ᱢᱟᱱᱚᱛᱟᱱ ᱩᱛᱛᱚᱢ ᱢᱳᱫᱤ, ᱯᱚᱱᱚᱛ ᱠᱚᱢᱤᱴᱤ ᱨᱮᱱ ᱯᱟᱨᱥᱮᱛ ᱢᱟᱱ ᱡᱚᱱᱟᱨᱫᱚᱱ ᱠᱚᱲᱟ, ᱮᱢᱟᱱ ᱢᱟᱱᱚᱛᱟᱱ ᱠᱚ᱾ ᱫᱮᱞᱟᱵᱚᱱ ᱮᱱᱠᱷᱟᱱ ᱚᱱᱟ ᱥᱮᱱᱮᱞᱮᱫ ᱨᱮᱭᱟᱜ ᱪᱤᱛᱟᱹᱨ ᱠᱚᱜᱮ ᱵᱚᱱ ᱧᱮᱞ ᱞᱮᱜᱮ᱾ আমি প্রধান হয়েছি, কিন্তু চরিত্র বদলায়নি, ব্যবহার বদলায়নি। আমি মানুষকে বলি, মানুষ আমাদের বলে, আমাকে অনেকেই মানুষ বলেন যে, "আপনি চা দোকানে চা খাচ্ছেন, আমাদের সঙ্গে একটা প্রধান চা খাচ্ছে, তা আমাদের কিছু মনে হচ্ছে না, আপনার থেকে আমাদের কিছু মনে হচ্ছে না।" মানে কেন মনে হচ্ছে না কেন? না, আপনি একটা প্রধান, প্রধানের সঙ্গে চা খাচ্ছি, আরে বাবা, আমি প্রধান, কি আছে? প্রধান যখন বসবো, সিট থাকবো তখন প্রধান। আমি যখন এখানে এসেছি, এখানে আপনাদের সঙ্গে আমি একজন। আমি কেন 5 বছরের জন্য আমার চরিত্র বদলাবো? আমার যেটা কর্ম, সেটাই আমার ধর্ম। কর্ম করে খেতে হবে। হ্যাঁ, অভাব আছে, অভাবের মধ্যেও সুখ আছে। আমাকে তো কেউ বলতে পারবে না যে, "দেখো, ওই আমার ওই লোকটি আমার টাকাটা মেরে নিয়েছে", এটা তো বলতে পারবে না। আমি যতটা সম্ভব মানুষ এলে আমি মানুষকে যথা সম্মান দিই। আমার পঞ্চায়েতে যদি আসে, কোনো মানুষকে আমি ফিরিয়ে দিই না। আমি যেটা বুঝতে পারি সেটা বলে দিই, যেটা বুঝতে পারি না সে মাসিমা হোক, যে যেমন ব্যক্তি, তাকে সম্মান দিয়ে বলবো, "আপনি যান, আমি বুঝে আপনাকে বলবো।" অনেকেই মানুষ বলে, "আপনার তো প্রধান, আপনার দেবতা দেখতে পেয়েছি।" আমি বলবো, "দেখুন, ওটা বলবেন না।" বলতে পারবো, আমি এই মিডিয়াকে যে বলছিলাম, "দাদা, আমাকে ছবিটা দেবেন", আমি আমার ওখানে গিয়ে দেখাবো যে আমি কোন জায়গায় গেছিলাম। দেখুন, আমি আমার সমাজকে ভুলে যাই না। সমাজ আগে, তারপরে জনগণ। তাই আর বিশেষ কিছু বললাম না। সকলেই ভালো থাকবেন, সুস্থ থাকবেন, এই বলে আমি আমার বক্তব্য শেষ করছি। আমাদের সময় আজকে আদিবাসী কোড়া সমাজ ওনাদের যে সংস্কৃতিকে, ওনার যে লেক লাকতি, ওদের যে কথাবার্তা, ওনাদের যে ᱥᱟᱨᱦᱟᱣ ᱥᱟᱹᱲᱤ, বিভিন্ন ব্যাপার নিয়ে ওনারা যে ᱠᱚᱲᱟ ᱟᱹᱫᱤᱵᱟᱹᱥᱤ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱞᱮᱛᱟᱲ ᱜᱮ ᱟᱹᱫᱤᱵᱟᱹᱥᱤᱭᱟᱜ ᱩᱯᱨᱩᱢ ᱡᱤᱭᱟᱹᱣ ᱫᱚᱦᱚᱭ ᱨᱮ ᱵᱟᱝ ᱡᱤᱨᱟᱹᱣ ᱠᱟᱹᱢᱤ ᱫᱷᱩᱨᱟᱹᱣ ᱟᱠᱟᱱᱟ᱾ ᱱᱚᱝᱠᱟ ᱜᱮ ᱢᱤᱫ ᱪᱤᱛᱟᱹᱨ ᱧᱮᱞ ᱮᱱᱟ ᱡᱷᱟᱲᱜᱨᱟᱢ ᱡᱮᱞᱟ ᱡᱟᱢᱵᱚᱱᱤ ᱵᱞᱚᱠ ᱫᱷᱚᱲᱥᱟ ᱚᱧᱪᱚᱞ ᱨᱮᱭᱟᱜ ᱫᱚᱛᱛᱚᱵᱟᱸᱫᱽ ᱢᱳᱲ ᱵᱟᱥ ᱥᱴᱮᱱᱰ ᱨᱮ, ᱡᱟᱦᱟᱸ ᱨᱮᱫᱚ ᱵᱤᱠᱟᱥ ᱯᱚᱨᱤᱥᱚᱫᱟᱜ ᱛᱚᱫᱵᱤᱞ ᱛᱮ ᱦᱩᱞᱜᱟᱹᱨᱤᱭᱟᱹ ᱛᱤᱞᱠᱟᱹ ᱢᱟᱹᱡᱷᱤᱭᱟᱜ ᱯᱩᱨᱟᱹ ᱦᱚᱲᱢᱚ ᱢᱩᱴᱷᱟᱹᱱ ᱛᱷᱟᱯᱚᱱ ᱞᱟᱹᱜᱤᱫᱚᱜ ᱠᱟᱱᱟ᱾ ᱵᱟᱰᱟᱭᱚᱜ ᱠᱟᱱᱟ, ᱢᱩᱴᱷᱟᱹᱱ ᱫᱚ ᱟᱹᱫᱤᱵᱟᱹᱥᱤ ᱰᱮᱵᱷᱞᱚᱯᱢᱮᱱᱴ ᱮᱱᱰ ᱠᱟᱞᱪᱟᱨᱟᱞ ᱵᱳᱨᱰ ᱟᱜ ᱠᱟᱹᱣᱰᱤ ᱜᱚᱲᱚ ᱛᱮ ᱛᱷᱟᱯᱚᱱᱚᱜᱼᱟ᱾ 11 ᱯᱷᱮᱵᱽᱨᱩᱣᱟᱨᱤ ᱫᱚ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱩᱰᱷᱟᱹᱣ ᱥᱟᱹᱨᱤᱜᱼᱟ᱾ ᱛᱷᱟᱯᱚᱱ ᱴᱷᱟᱶ ᱧᱮᱧᱮᱞ ᱞᱟᱹᱜᱤᱫ ᱥᱮᱴᱮᱨ ᱠᱚ ᱛᱟᱦᱮᱸ ᱠᱟᱱᱟ ᱵᱤᱠᱟᱥ ᱯᱚᱨᱤᱥᱚᱫᱽ ᱨᱮᱱ ᱥᱴᱮᱴ ᱵᱷᱟᱭᱤᱥ ᱯᱨᱮᱥᱤᱰᱮᱱᱴ ᱢᱚᱫᱚᱱ ᱢᱳᱦᱚᱱ ᱢᱟᱱᱰᱤ, ᱥᱴᱮᱴ ᱚᱨᱜᱟᱱᱟᱭᱡᱤᱝ ᱠᱚᱢᱤᱴᱤ ᱥᱩᱛᱨᱮᱛ ᱢᱤᱞᱚᱱ ᱥᱚᱨᱮᱱ, ᱡᱷᱟᱲᱜᱨᱟᱢ ᱡᱮᱞᱟ ᱠᱚᱢᱤᱴᱤ ᱨᱮᱱ ᱯᱟᱨᱥᱮᱛ ᱥᱚᱯᱚᱱ ᱥᱚᱵᱚᱨ, ᱵᱟᱸᱠᱩᱲᱟ ᱡᱮᱞᱟ ᱠᱚᱢᱤᱴᱤ ᱨᱮᱱ ᱯᱟᱨᱥᱮᱛ ᱥᱩᱱᱤᱞ ᱠᱩᱢᱟᱨ ᱢᱟᱱᱰᱤ ᱮᱢᱟᱱ ᱠᱚ᱾ ᱥᱟᱹᱨᱤ ᱱᱤᱭᱩᱡᱽ ᱨᱮ ᱞᱚᱠᱠᱷᱤᱠᱟᱱᱛᱚ ᱢᱟᱱᱰᱤᱭᱟᱜ ᱥᱚᱢᱟᱡᱽ ᱥᱩᱥᱟᱹᱨ ᱠᱟᱹᱢᱤ ᱨᱮᱭᱟᱜ ᱠᱷᱚᱵᱚᱨ ᱯᱟᱥᱱᱟᱣ ᱦᱩᱭ ᱞᱮᱱᱟ, ᱡᱟᱦᱟᱸᱭ ᱫᱚ ᱡᱚᱜ ᱥᱟᱯᱷᱟᱭᱮᱫᱟᱭ ᱯᱟᱵᱽᱞᱤᱠ ᱯᱞᱮᱥ ᱠᱚᱨᱮ ᱡᱟᱫᱜᱟᱨ ᱠᱚ ᱡᱚᱵᱽᱨᱟ ᱠᱚ᱾ ᱩᱱᱤ ᱞᱚᱠᱠᱷᱤᱠᱟᱱᱛᱚ ᱢᱟᱱᱰᱤ ᱟᱨ ᱟᱭᱤᱡ ᱚᱲᱟᱜ ᱮᱨᱟ ᱵᱟᱸᱠᱩᱲᱟ ᱡᱮᱞᱟ ᱠᱷᱟᱛᱲᱟ ᱥᱟᱵ ᱰᱤᱵᱷᱤᱥᱚᱱ ᱮᱥᱰᱤᱳ ᱢᱟᱱᱚᱛᱤᱭᱟᱹ ᱢᱚᱭᱛᱨᱤ ᱪᱚᱠᱨᱚᱵᱚᱨᱛᱤ ᱴᱷᱮᱱ ᱠᱷᱚᱱ ᱥᱟᱨᱦᱟᱣ ᱥᱤᱨᱯᱟᱹ ᱠᱤᱱ ᱟᱛᱟᱝ ᱠᱮᱫᱟ᱾ ᱫᱤᱥᱚᱢ ᱥᱩᱥᱟᱹᱨᱤᱭᱟᱹ, ᱢᱟᱱᱮ ᱠᱩᱥᱢᱟᱹ ᱮᱞᱟᱠᱟ ᱵᱟᱡᱟᱨ ᱯᱷᱟᱨᱪᱟ, ᱚᱱᱟ ᱠᱚᱨᱮᱱ ᱡᱟᱛᱨᱤ ᱯᱚᱛᱷᱤᱠᱟᱞᱚᱭ ᱯᱷᱟᱨᱪᱟ ᱯᱷᱟᱨᱪᱟ ᱛᱮ ᱛᱮᱦᱮᱧ ᱟᱫᱚ ᱤᱧᱟᱹᱜ ᱠᱷᱟᱛᱲᱟ ᱢᱚᱦᱚᱠᱩᱢᱟ ᱥᱚᱦᱚᱨ ᱛᱮ ᱵᱟᱹᱭ ᱵᱟᱹᱭ ᱛᱮᱧ ᱰᱟᱦᱨᱟᱣ ᱦᱮᱡ ᱮᱱᱟ᱾ ᱟᱫᱚ ᱯᱳᱭᱞᱳ ᱫᱚ ᱱᱚᱜᱼᱚ ᱱᱚᱣᱟ ᱫᱤᱫᱩᱣᱟ ᱠᱮᱱᱮᱞ ᱵᱨᱤᱡᱽ ᱞᱤᱧ ᱯᱷᱟᱨᱪᱟ ᱠᱮᱫ ᱠᱷᱟᱱ, ᱤᱱᱟᱹ ᱛᱟᱭᱱᱚᱢ ᱮᱥᱰᱤᱳ ᱢᱳᱲ ᱨᱮᱱ ᱡᱟᱦᱟᱸ ᱡᱟᱛᱨᱤ ᱯᱚᱛᱷᱤᱠᱟᱞᱚᱭ, ᱚᱱᱟᱞᱤᱧ ᱯᱷᱟᱨᱪᱟ ᱠᱮᱫᱟ᱾ ᱩᱱ ᱡᱚᱦᱚᱜ ᱨᱮ ᱟᱵᱚᱭᱤᱡ ᱱᱚᱰᱮ ᱢᱚᱦᱚᱠᱩᱢᱟ ᱥᱟᱥᱚᱠ ᱢᱮᱰᱟᱢ ᱤᱧᱮ ᱧᱮᱞ ᱧᱟᱢ ᱠᱤᱫᱤᱧᱟ᱾ ᱟᱫᱚ ᱱᱚᱣᱟ ᱠᱚ ᱯᱷᱟᱨᱪᱟ ᱧᱮᱞ ᱠᱟᱛᱮ ᱜᱮ ᱟᱫᱚ ᱠᱩᱠᱞᱤ ᱫᱚᱭ ᱫᱚᱦᱚ ᱠᱮᱫᱟ, "ᱟᱫᱚ ᱱᱚᱣᱟ ᱫᱚ ᱚᱠᱚᱭ ᱯᱷᱟᱨᱪᱟ ᱟᱠᱟᱫᱟ?" ᱤᱧ ᱞᱟᱹᱭᱫᱟ, "ᱢᱮᱰᱟᱢ, ᱤᱧ ᱜᱮ᱾" ᱟᱫᱚ ᱱᱚᱣᱟ ᱠᱚ ᱧᱮᱞ ᱠᱟᱛᱮ ᱜᱮ ᱟᱫᱚ ᱜᱟᱯᱟᱞᱢᱟᱨᱟᱣ ᱫᱚ ᱱᱤᱭᱟᱹ ᱜᱮ ᱢᱮᱱ ᱠᱮᱜᱼᱟ, ᱤᱧ ᱦᱚᱧ ᱢᱮᱱ ᱠᱮᱫᱟ ᱡᱮ, "ᱢᱮᱰᱟᱢ, ᱟᱢᱟᱜ ᱚᱯᱷᱤᱥ ᱨᱮ ᱠᱳᱱᱳ ᱠᱟᱹᱢᱤ ᱢᱮᱱᱟᱜᱼᱟ? ᱤᱧ ᱫᱚ ᱥᱮᱪᱪᱷᱟᱥᱨᱚᱢ ᱛᱤᱧ ᱠᱟᱹᱢᱤᱭᱟ, ᱠᱳᱱᱳ ᱯᱚᱭᱥᱟ ᱫᱚ ᱵᱟᱝ ᱞᱟᱜᱟᱜᱼᱟ᱾" ᱟᱫᱚ ᱩᱱᱤ ᱦᱚᱸ ᱨᱟᱹᱥᱠᱟᱹ ᱥᱟᱞᱟᱜ ᱮ ᱢᱮᱱ ᱠᱮᱫᱟ, "ᱴᱷᱤᱠ ᱟᱪᱷᱮ, ᱦᱤᱡᱩᱜ ᱢᱮ ᱤᱧᱟᱹᱜ ᱚᱯᱷᱤᱥ ᱛᱮ᱾" ᱟᱫᱚ 20 ᱛᱟᱹᱨᱤᱠᱷ ᱢᱤᱫᱴᱟᱝ ᱰᱤᱥᱮᱢᱵᱚᱨ ᱨᱮᱱᱟᱜ ᱮ ᱫᱤᱱ ᱟᱹᱫᱤᱧᱟ᱾ ᱟᱫᱚ ᱚᱱᱟ 20 ᱛᱟᱹᱨᱤᱠᱷ ᱨᱮᱜᱮ ᱟᱫᱚ ᱱᱚᱰᱮᱞᱤᱧ ᱡᱚᱭᱮᱱ ᱠᱮᱫᱟ᱾ ᱵᱮᱥ ᱠᱤᱪᱷᱩ ᱫᱤᱱ ᱞᱤᱧ ᱠᱟᱹᱢᱤ ᱠᱮᱫᱟ ᱵᱟᱱᱟ ᱦᱚᱲ ᱜᱮ ᱚᱲᱟᱜ ᱜᱚᱢᱠᱮ ᱟᱛᱮ᱾ ᱟᱫᱚ ᱤᱱᱟᱹ ᱯᱚᱨᱮ ᱟᱫᱚ ᱢᱤᱫᱴᱟᱝ ᱥᱟᱨᱴᱤᱯᱷᱤᱠᱮᱴ ᱨᱮᱱᱟᱜ ᱠᱟᱛᱷᱟᱧ ᱢᱮᱱ ᱠᱮᱫᱟ, ᱦᱮᱸ, ᱪᱮᱫᱟᱜ ᱵᱟᱝ ᱮᱢᱟᱢᱟᱹᱧ, ᱥᱚᱢᱚᱭ ᱢᱚᱛᱚ ᱴᱷᱤᱠ ᱜᱤᱧ ᱮᱢᱟᱢᱟ, ᱟᱞᱚᱢ ᱦᱚᱭ ᱦᱩᱭᱩᱜᱼᱟ, ᱥᱚᱢᱚᱭ ᱫᱚᱧ ᱮᱢᱟᱢ ᱜᱮᱭᱟ᱾ ᱛᱟᱦᱚᱞᱮ ᱚᱱᱠᱟ ᱠᱟᱛᱮ ᱛᱮᱦᱮᱧ ᱫᱚ ᱟᱫᱚ ᱚᱱᱟ ᱮᱢ ᱞᱟᱹᱜᱤᱫ ᱛᱮᱜᱮ ᱟᱹᱞᱤᱧ ᱫᱚ ᱛᱮᱦᱮᱧᱮ ᱱᱮᱣᱛᱟ ᱟᱠᱟᱫ ᱞᱤᱧᱟ᱾ ᱱᱚᱣᱟ ᱨᱮᱱᱟᱜ ᱥᱟᱨᱴᱤᱯᱷᱤᱠᱮᱴ ᱧᱟᱢ ᱠᱟᱛᱮ ᱟᱹᱰᱤ ᱜᱟᱱ ᱨᱟᱹᱥᱠᱟᱹ ᱞᱤᱧ ᱵᱩᱡᱷᱟᱹᱣ ᱠᱮᱫᱟ᱾ ᱱᱤᱛᱚᱜ ᱫᱚ ᱫᱮᱞᱟ ᱟᱸᱡᱚᱢ ᱞᱮᱜᱮ ᱵᱚᱱ ᱯᱚᱪᱷᱤᱢ ᱵᱚᱝᱜᱚ ᱯᱚᱱᱚᱛ ᱨᱟᱡᱽ ᱨᱮᱱ ᱵᱤᱨᱳᱫᱷᱤ ᱞᱤᱰᱟᱨ ᱥᱩᱵᱷᱮᱱᱫᱩ ᱚᱫᱷᱤᱠᱟᱨᱤ ᱱᱮᱛᱟᱭ ᱟᱛᱳ ᱨᱮ ᱵᱚᱞᱚᱱ ᱚᱠᱛᱚ ᱯᱩᱞᱤᱥ ᱠᱚ ᱵᱟᱪᱚᱠ ᱞᱮᱫᱮ ᱨᱮ ᱢᱚᱱᱛᱨᱤ ᱵᱤᱨᱵᱟᱦᱟ ᱦᱟᱸᱥᱫᱟ ᱟᱨ ᱵᱤᱱᱯᱩᱨ ᱨᱮᱱ ᱮᱢᱮᱞᱮ ᱫᱮᱵᱽᱱᱟᱛᱷ ᱦᱟᱸᱥᱫᱟ ᱤᱫᱤ ᱠᱟᱛᱮ ᱚᱠᱟ ᱠᱟᱛᱷᱟᱭ ᱨᱚᱲ ᱞᱮᱫᱟ᱾ এগুলো শিশু, এই দেবনাথ হাঁসদা, বীরবাহা যেগুলো বসে আছে, এগুলো শিশু, আমার জুতার তলায় থাকে। 16 ᱟᱱᱟᱜ ᱥᱮᱨᱢᱟ ᱯᱩᱨᱟᱹᱣ ᱥᱮᱱᱮᱞᱮᱫ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱫᱚ ᱫᱟᱨᱟᱭ ᱠᱟᱱ 29 ᱟᱨ 30 ᱡᱟᱱᱩᱣᱟᱨᱤ ᱟᱥᱟᱱᱥᱳᱞ ᱨᱮᱭᱟᱜ ᱡᱤᱴᱤ ᱨᱳᱰ ᱵᱤᱮᱱᱟᱨ ᱢᱳᱲ ᱨᱚᱵᱤᱱᱫᱨᱚ ᱵᱷᱚᱵᱚᱱ ᱨᱮ ᱦᱩᱭ ᱥᱟᱹᱨᱤ ᱦᱚᱪᱚᱭᱮᱫᱟᱭ᱾ ᱚᱱᱚᱞᱤᱭᱟᱹ ᱠᱚ ᱡᱮᱞᱮᱠᱟ ᱥᱮᱴᱮᱨ ᱠᱚ ᱛᱟᱦᱮᱱᱟ, ᱚᱱᱠᱟᱜᱮ ᱢᱟᱱᱚᱛᱟᱱ ᱢᱚᱱᱛᱨᱤ ᱢᱚᱞᱚᱭ ᱜᱷᱚᱴᱚᱠ ᱩᱰᱷᱟᱹᱣ ᱠᱟᱹᱢᱤ ᱨᱮ ᱥᱮᱴᱮᱨ ᱛᱟᱦᱮᱱᱟ᱾ ᱥᱮᱴᱮᱨ ᱛᱟᱦᱮᱱᱟ ᱟᱥᱟᱱᱥᱳᱞ ᱢᱤᱭᱩᱱᱤᱥᱤᱯᱟᱞᱤᱴᱤ ᱨᱮᱱ ᱢᱮᱭᱚᱨ ᱚᱢᱚᱨᱮᱱᱫᱨᱚ ᱪᱮᱴᱟᱨᱡᱤ, ᱢᱚᱱᱛᱨᱤ ᱵᱤᱨᱵᱟᱦᱟ ᱦᱟᱸᱥᱫᱟ, ᱥᱟᱱᱛᱟᱞᱤ ᱮᱰᱵᱷᱟᱭᱥᱚᱨᱤ ᱵᱳᱨᱰ ᱨᱮᱱ ᱠᱚᱱᱵᱷᱮᱱᱚᱨ ᱢᱟᱹᱱ ᱢᱚᱫᱚᱱ ᱢᱳᱦᱚᱱ ᱥᱚᱨᱮᱱ, ᱟᱭᱥᱣᱟ ᱯᱟᱨᱥᱮᱛ ᱢᱟᱹᱱ ᱞᱚᱠᱠᱷᱚᱱ ᱠᱤᱥᱠᱩ ᱮᱢᱟᱱ ᱠᱚ᱾ ᱟᱭᱥᱣᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱯᱟᱨᱥᱮᱛ ᱢᱟᱹᱱ ᱴᱤᱥᱤ ᱵᱟᱥᱠᱮ ᱟᱨ ᱥᱩᱛᱨᱮᱛ ᱢᱟᱹᱱ ᱫᱤᱡᱚᱯᱚᱫᱚ ᱦᱟᱸᱥᱫᱟ ᱵᱮᱣᱨᱟ ᱛᱟᱞᱟᱛᱮ ᱟᱠᱷᱲᱟ ᱠᱟᱹᱢᱤ ᱦᱚᱨᱟ ᱨᱮᱭᱟᱜ ᱥᱟᱢ ᱠᱤᱱ ᱥᱚᱫᱚᱨ ᱟᱠᱟᱫᱟ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱵᱷᱩᱭ ᱢᱚᱦᱚᱱ ᱵᱚᱞ ᱠᱷᱮᱞᱳᱰ ᱰᱟᱹᱦᱤ ᱨᱮ, ᱡᱟᱦᱟᱸ ᱫᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱯᱟᱺᱰᱩᱣᱟᱹ ᱢᱩᱞᱩᱠ ᱨᱮᱱᱟᱜ ᱡᱟᱢᱱᱟ ᱯᱤᱨ ᱨᱮ᱾ ᱟᱫᱚ ᱱᱚᱝᱠᱟ ᱠᱟᱱᱟ ᱡᱮ ᱫᱤᱱ ᱫᱤᱱ ᱛᱮ ᱧᱮᱞᱚᱜᱚᱜ ᱠᱟᱱᱟ ᱟᱵᱚᱣᱟᱜ ᱵᱚᱸᱜᱟ ᱵᱩᱨᱩ ᱡᱟᱦᱟᱸ ᱠᱚ ᱦᱮᱱᱟᱜᱼᱟ, ᱚᱱᱟ ᱨᱮᱱᱟᱜ ᱟᱹᱨᱤᱪᱟᱹᱞᱤ ᱵᱚᱱ ᱞᱟᱹᱭ ᱟᱨ ᱱᱮᱢᱟᱪᱟᱨ ᱵᱚᱱ ᱞᱟᱹᱭ ᱟᱨ ᱚᱱᱟ ᱪᱮᱛᱟᱱ ᱨᱮ ᱯᱟᱹᱛᱭᱟᱹᱣ ᱦᱚᱸᱵᱚᱱ ᱞᱟᱹᱭ ᱫᱟᱲᱮᱭᱟᱜᱼᱟ᱾ ᱱᱚᱣᱟ ᱛᱮᱦᱚᱸ ᱟᱵᱚ ᱫᱚ ᱠᱟᱹᱴᱤᱡ ᱵᱚᱱ ᱱᱟᱥᱮᱱᱟᱜ ᱫᱚᱵᱚᱱ ᱥᱟᱦᱟ ᱧᱚᱜᱚᱜ ᱠᱟᱱᱟ᱾ ᱠᱷᱨᱤᱥᱴᱟᱱ ᱠᱚ ᱥᱟᱱᱛᱟᱲ ᱦᱚᱯᱚᱱ ᱠᱚᱠᱚ ᱵᱟᱜᱟᱣ ᱤᱫᱤᱭᱮᱫ ᱠᱚᱣᱟ, ᱦᱤᱱᱫᱩ ᱠᱚ ᱥᱟᱱᱛᱟᱲ ᱦᱚᱯᱚᱱ ᱠᱚ ᱵᱟᱜᱟᱣ ᱤᱫᱤᱭᱮᱫ ᱠᱚᱣᱟ, ᱢᱟᱱᱮ ᱠᱚ ᱠᱚᱱᱵᱷᱟᱨᱴ ᱮᱫ ᱠᱚᱣᱟ᱾ ᱰᱤ ᱨᱮ ᱵᱟ ᱟᱞᱮᱭᱟᱜ ᱟᱛᱳ ᱨᱮᱜᱮ ᱢᱤᱫᱴᱟᱝ ᱰᱤ ᱨᱮᱫᱚ ᱡᱟᱦᱮᱨᱚᱜ ᱜᱮᱭᱟ ᱠᱚ ᱟᱨ ᱟᱞᱮ ᱫᱚ ᱵᱟᱞᱮ ᱡᱟᱦᱮᱨᱚᱜ ᱜᱮᱭᱟ᱾ ᱚᱱᱟ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱞᱟᱭᱤᱠ, ᱠᱚᱢᱮᱱᱴ, ᱥᱮᱭᱟᱨ ᱛᱟᱞᱟᱛᱮ ᱪᱮᱱᱮᱞ ᱞᱟᱦᱟ ᱤᱫᱤ ᱨᱮ ᱜᱚᱲᱚ ᱵᱚᱱ ᱮᱢ ᱢᱟ᱾ ᱡᱚᱦᱟᱨ᱾